ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱱᱟᱣᱟ ᱵᱞᱚᱜ ᱵᱷᱤᱰᱤᱭᱳ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱚ ᱱᱤᱛᱚᱝ ᱫᱚ ᱱᱟᱦᱟᱜ ᱥᱚᱢᱚᱭ ᱠᱚᱫᱚ 3ᱴᱟ ᱦᱩᱭ ᱜᱚᱫ ᱟᱠᱟᱱᱟ ᱟᱨ ᱥᱤᱛᱩᱝ ᱦᱚᱸ ᱯᱩᱨᱟᱹ ᱜᱮ ᱥᱤᱛᱩᱝ ᱠᱟᱱᱟ᱾ ᱟᱨ ᱛᱮᱦᱮᱧ ᱫᱚ ᱱᱟᱦᱟᱜ ᱥᱤᱛᱩᱝ ᱥᱤᱛᱩᱝ ᱜᱮ ᱱᱚᱛᱮ ᱵᱟᱦᱨᱮ ᱥᱮᱱ ᱦᱮᱡ ᱦᱩᱭ ᱟᱠᱟᱱᱟ᱾ ᱛᱚ ᱵᱷᱤᱰᱤᱭᱳ ᱨᱮ ᱛᱟᱵᱚᱱ ᱡᱚᱲᱟᱣ ᱠᱟᱛᱮᱱ ᱛᱟᱦᱮᱱ ᱯᱮ ᱟᱨ ᱢᱟᱲᱟᱝ ᱥᱮᱱ ᱧᱮᱞ ᱯᱮ ᱛᱟᱵᱚᱱ ᱚᱠᱟ ᱥᱮᱱ ᱦᱮᱡ ᱦᱩᱭ ᱟᱠᱟᱱᱟ, ᱵᱟᱲᱟᱭ ᱦᱚᱪᱚ ᱵᱚᱱᱟᱹᱧ ᱱᱟᱦᱟᱜ᱾ ᱟᱹᱰᱤ ᱡᱳᱨ ᱥᱤᱛᱩᱝ ᱠᱟᱱᱟ ᱟᱨ ᱱᱚᱛᱮ ᱯᱩᱨᱟᱹᱭ ᱦᱚᱭᱮᱜᱼᱟᱭ᱾ ᱟᱨ ᱱᱚᱛᱮ ᱢᱟ ᱯᱩᱨᱟᱹ ᱦᱮᱸᱫᱮ ᱪᱟᱵᱟ ᱟᱠᱟᱱᱟ ᱱᱚᱰᱮ ᱠᱚᱭᱞᱟ ᱜᱩᱸᱰᱟᱹ᱾ ᱛᱚ ᱱᱚᱛᱮ ᱨᱮ ᱜᱷᱟᱹᱲᱤᱠ ᱫᱷᱟᱨᱟᱢ ᱛᱟᱦᱮᱸ ᱟᱠᱟᱱᱟ ᱪᱮ ᱠᱚᱭᱞᱟ ᱥᱟᱞᱟᱜ ᱮᱢ ᱥᱚᱢᱟᱱ ᱜᱚᱫᱚᱜᱼᱟ, ᱩᱱᱟᱹᱜ ᱡᱳᱨ ᱦᱮᱸᱫᱮ᱾ ᱟᱨ ᱱᱚᱰᱮ ᱫᱚ ᱱᱟᱦᱟᱜ ᱱᱚᱣᱟ ᱫᱚ ᱯᱚᱴ ᱠᱟᱱᱟ, ᱯᱚᱴ ᱪᱷᱚᱠᱚ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱ ᱜᱮᱭᱟ ᱵᱚᱱ, ᱯᱩᱨᱟᱹ ᱥᱤᱛᱩᱝ ᱠᱟᱱᱟ ᱪᱮ ᱟᱹᱰᱤ ᱡᱳᱨ, ᱢᱟᱱᱮ ᱢᱮᱫ ᱨᱮ ᱵᱟᱭ ᱵᱮᱸᱜᱮᱫᱚᱜ ᱠᱟᱱᱟ᱾ ᱱᱚᱜᱼᱚᱭ ᱛᱟᱨᱟ ᱱᱚᱜᱼᱚᱭ ᱱᱚᱝᱠᱟ ᱢᱮᱱᱟᱜᱼᱟ, ᱱᱚᱣᱟ ᱫᱚ ᱯᱟᱨᱟᱫᱤᱯ ᱨᱮᱱᱟᱝ ᱯᱚᱴ ᱪᱷᱚᱠᱚ ᱠᱟᱱᱟ᱾ ᱟᱨ ᱵᱟᱦᱟ ᱠᱚᱫᱚ ᱵᱟᱠᱚ ᱨᱚᱦᱚᱭ ᱟᱠᱟᱫᱼᱟ ᱱᱚᱛᱮ ᱨᱮᱫᱚ᱾ ᱟᱨ ᱱᱚᱜᱼᱚᱭ ᱱᱚᱰᱮ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱜᱮᱴ ᱱᱚᱢᱵᱚᱨ 5 ᱠᱟᱱᱟ᱾ ᱟᱨ ᱱᱚᱛᱮ ᱱᱟᱦᱟᱜ ᱵᱚᱱᱫᱚᱨ, ᱱᱚᱜᱼᱚᱭ ᱡᱟᱦᱟᱸ ᱡᱮ ᱟᱵᱚ ᱳᱰᱤᱥᱟ ᱨᱮᱱᱟᱝ ᱢᱟᱨᱟᱝ ᱵᱚᱱᱫᱚᱨ ᱵᱚᱱ ᱵᱟᱲᱟᱭ ᱟᱠᱟᱫᱼᱟ ᱱᱟᱦᱟᱜ, ᱯᱟᱨᱟᱫᱤᱯ ᱵᱚᱱᱫᱚᱨ᱾ ᱛᱚ ᱚᱱᱟ ᱠᱟᱱᱟ ᱱᱚᱰᱮ ᱫᱚ, ᱦᱳᱭ, ᱱᱚᱣᱟ ᱫᱚ᱾ ᱟᱨ ᱱᱚᱜᱼᱚᱭ ᱛᱟᱨᱟᱝ ᱚᱱᱮ ᱚᱸᱰᱮ ᱡᱟᱦᱟᱡᱽ ᱛᱤᱸᱜᱩ ᱟᱠᱟᱱᱟ, ᱛᱮᱦᱮᱧ ᱫᱚ ᱟᱹᱰᱤ ᱞᱟᱹᱴᱩᱣᱟᱜ ᱦᱮᱡ ᱟᱠᱟᱱᱟ᱾ ᱛᱚ ᱡᱚᱛᱚ ᱫᱤᱱ ᱜᱮ ᱢᱟᱱᱮ ᱢᱟᱨᱟᱝ ᱢᱟᱨᱟᱝ ᱟᱜ ᱦᱮᱡ ᱠᱚᱜᱼᱟ, ᱛᱚ ᱚᱠᱟ ᱡᱚᱦᱚᱜ, ᱦᱳᱭ, ᱚᱠᱟ ᱫᱤᱱ ᱦᱩᱰᱤᱧ ᱫᱷᱟᱨᱟ ᱦᱤᱡᱩᱜᱼᱟ, ᱛᱚ ᱯᱨᱟᱭ ᱡᱚᱛᱚ ᱫᱤᱱ ᱜᱮ ᱢᱟᱨᱟᱝ ᱢᱟᱨᱟᱝ ᱟᱜ ᱦᱮᱡ ᱠᱚᱜᱼᱟ᱾ ᱚᱱᱮ ᱛᱟᱨᱟᱝ ᱛᱤᱸᱜᱩ ᱟᱠᱟᱱᱟ᱾ ᱚᱱᱮ ᱦᱟᱱᱛᱮ ᱨᱮ ᱢᱤᱫᱴᱤᱡ ᱛᱤᱸᱜᱩ ᱟᱠᱟᱱᱟ᱾ ᱟᱨ ᱱᱚᱜᱼᱚᱭ ᱛᱟᱨᱟ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ ᱛᱟᱵᱚᱱ, ᱱᱚᱣᱟ ᱫᱚ ᱱᱟᱦᱟᱜ ᱫᱚᱨᱭᱟ ᱟᱲᱮ ᱥᱮᱱ ᱦᱮᱡ ᱦᱩᱭ ᱟᱠᱟᱱᱟ ᱫᱟᱬᱟ ᱵᱟᱲᱟᱭ ᱜᱮ᱾ ᱟᱨ ᱚᱱᱠᱟᱭ ᱦᱚᱭᱮᱜᱼᱟᱭ ᱡᱮ ᱢᱟᱱᱮ ᱯᱩᱨᱟᱹᱭ ᱦᱚᱭᱮᱜᱼᱟᱭ, ᱢᱟᱱᱮ ᱦᱚᱭ ᱛᱮ ᱱᱚᱜᱼᱚ ᱱᱚᱣᱟ ᱠᱚᱨᱮ ᱵᱟᱹᱞᱤ ᱠᱚ ᱡᱟᱦᱟᱸ ᱜᱮ ᱨᱟᱠᱟᱵᱮᱜᱼᱟᱭ, ᱢᱟᱱᱮ ᱪᱩᱵᱟᱹᱜ ᱠᱟᱱᱟ, ᱩᱱᱟᱹᱜ ᱪᱮᱛᱟᱱᱮ ᱦᱚᱭ ᱨᱟᱠᱟᱵᱮᱜᱼᱟᱭ᱾ ᱟᱨ ᱱᱤᱛᱚᱜ ᱫᱚ ᱚᱱᱠᱟ ᱦᱚᱲ ᱠᱚᱫᱚ ᱟᱹᱣᱨᱤ ᱠᱚ ᱦᱤᱡᱩᱜᱼᱟ, ᱟᱨ ᱢᱤᱫ ᱰᱚᱸᱰᱮᱠ ᱠᱷᱟᱱ ᱦᱟᱸᱜ ᱯᱩᱨᱟᱹ ᱠᱚ ᱢᱟᱱᱮ ᱱᱚᱛᱮ ᱨᱮᱠᱚ ᱦᱮᱡ ᱯᱮᱨᱮᱡ ᱠᱚᱜᱼᱟ ᱠᱚ᱾ ᱟᱨ ᱱᱤᱛᱚᱝ ᱫᱚ ᱚᱱᱠᱟ ᱫᱚ ᱵᱟᱹᱱᱩᱜ ᱠᱚᱣᱟ, ᱱᱮᱜᱼᱮ ᱱᱤᱱᱟᱹᱜ ᱜᱮ ᱠᱚᱢ ᱥᱚᱢ ᱜᱮᱭᱟ ᱠᱚ, ᱱᱤᱛᱚᱝ ᱫᱷᱟᱨᱟ ᱜᱮᱠᱚ ᱦᱤᱡᱩᱜ ᱠᱟᱱᱟ ᱠᱚ᱾ ᱟᱨ ᱱᱚᱰᱮ ᱫᱚ ᱚᱱᱠᱟ ᱫᱚ ᱱᱟᱦᱟᱜ ᱩᱢᱩᱜ ᱠᱚᱫᱚ ᱵᱟᱠᱚ ᱩᱢ ᱦᱚᱪᱚᱜᱼᱟ, ᱢᱟᱱᱮ ᱯᱨᱚᱥᱟᱥᱚᱱᱮ ᱢᱟᱱᱟ ᱟᱠᱟᱫᱼᱟᱭ᱾ ᱛᱚ ᱮᱱᱛᱮ ᱨᱮᱦᱚᱸ ᱩᱢ ᱵᱟᱲᱟ, ᱦᱳᱭ, ᱩᱢ ᱵᱟᱲᱟ ᱜᱮᱭᱟ ᱠᱚ ᱚᱱᱠᱟ᱾ ᱟᱹᱰᱤ ᱥᱚᱠᱛᱚ ᱫᱚ ᱵᱟᱝ ᱜᱮ, ᱢᱟᱱᱮ ᱯᱩᱨᱤ ᱨᱮ ᱡᱟᱦᱟᱸ ᱞᱮᱠᱟ ᱠᱚ ᱩᱢᱩᱜᱼᱟ, ᱩᱱᱟᱹᱜ ᱫᱚ ᱵᱟᱠᱚ ᱩᱢᱩᱜᱼᱟ᱾ ᱱᱟᱥᱮ ᱵᱟᱨ ᱯᱮ ᱦᱚᱲ ᱚᱱᱠᱟ ᱫᱚᱠᱚ ᱩᱢ ᱵᱟᱲᱟᱜ ᱜᱮᱭᱟ᱾ ᱢᱟᱱᱮ ᱧᱮᱞ ᱞᱮᱠᱷᱟᱱᱮᱢ ᱮᱴᱟᱜ ᱡᱟᱹᱛᱤ ᱠᱚᱢᱟ ᱵᱟᱢ, ᱦᱳᱭ ᱥᱟᱱᱛᱟᱲ ᱦᱚᱸ ᱜᱮ, ᱢᱟᱱᱮ ᱵᱟᱢ ᱧᱮᱞ ᱥᱟᱦᱟᱣ ᱫᱟᱲᱮᱭᱟᱜᱼᱟ, ᱢᱟᱱᱮ ᱡᱚᱵᱮ ᱥᱟᱱᱟ ᱠᱚᱣᱟ᱾ ᱛᱚ ᱚᱱᱠᱟ ᱠᱚ ᱩᱢ ᱵᱟᱲᱟᱜ ᱜᱮᱭᱟ ᱩᱢ ᱫᱚ, ᱛᱚ ᱢᱟᱱᱟ ᱟᱠᱟᱫ ᱠᱚ ᱢᱟᱱᱮ ᱩᱢᱩᱜ ᱫᱚ, ᱟᱫᱚ ᱮᱱᱛᱮ ᱨᱮᱦᱚᱸ ᱠᱚ ᱩᱢᱩᱜ ᱠᱟᱱ ᱜᱮᱭᱟ ᱠᱚ᱾ ᱟᱨ ᱚᱱᱮ ᱚᱱᱛᱮ ᱨᱮᱱ ᱠᱚ ᱜᱤᱫᱽᱨᱟᱹ ᱠᱚ ᱪᱮᱫ ᱞᱮᱠᱟ ᱠᱚ ᱩᱢᱩᱜ ᱠᱟᱱᱟ ᱠᱚ᱾ ᱜᱤᱫᱽᱨᱟᱹ ᱢᱟ ᱫᱟᱜ ᱨᱮ ᱟᱹᱰᱤ ᱠᱩᱥᱤ ᱫᱚ ᱯᱩᱨᱟᱹ᱾ ᱱᱮᱛᱟᱨ ᱛᱤᱱᱟᱹᱜ ᱥᱚᱠᱛᱚ ᱦᱤᱡᱩᱜ ᱠᱟᱱᱟ ᱰᱷᱮᱣ ᱯᱩᱨᱟᱹ᱾ ᱟᱨᱦᱚᱸ ᱟᱢᱵᱟᱵᱟᱹᱥᱭᱟᱹ ᱠᱩᱱᱟᱹᱢᱤ ᱡᱚᱦᱚᱜ ᱢᱟ ᱟᱨᱦᱚᱸ ᱯᱩᱨᱟᱹ ᱦᱤᱡᱩᱜᱼᱟ, ᱞᱟᱹᱴᱩ ᱞᱟᱹᱴᱩᱣᱟᱜ᱾ ᱟᱨ ᱱᱟᱣᱟ ᱠᱟᱛᱷᱟ ᱱᱟᱦᱟᱜ ᱛᱟᱵᱚᱱ ᱵᱟᱹᱧ ᱵᱟᱰᱟᱭ ᱦᱚᱪᱚ ᱜᱚᱫ ᱟᱠᱟᱫ ᱵᱚᱱᱟ ᱡᱮ ᱪᱮᱫ ᱞᱟᱹᱜᱤᱫ ᱦᱮᱡ ᱦᱩᱭ ᱟᱠᱟᱱᱟ᱾ ᱛᱚ ᱚᱱᱠᱟ ᱫᱚ ᱱᱟᱦᱟᱜ ᱵᱚᱠᱚᱧ ᱠᱩᱲᱤ ᱦᱮᱡ ᱟᱠᱟᱱᱟᱭ, ᱟᱫᱚ ᱩᱱᱤ ᱜᱮ ᱱᱟᱦᱟᱜ ᱤᱧ ᱟᱹᱜᱩ ᱟᱠᱟᱫᱮᱭᱟ ᱫᱚᱨᱭᱟ ᱧᱮᱞ᱾ ᱛᱚ ᱵᱷᱩᱵᱽᱱᱮᱥᱚᱨ ᱥᱮᱱ ᱦᱮᱡ ᱞᱮᱱᱟ ᱥᱮ ᱠᱟᱹᱢᱤ ᱨᱮ, ᱟᱫᱚᱧ ᱢᱮᱛᱟᱭ ᱠᱟᱱᱟ, "ᱦᱤᱡᱩᱜ ᱢᱮ ᱱᱚᱛᱮ, ᱯᱟᱨᱚᱢᱚᱜ ᱢᱮ ᱯᱟᱨᱟᱫᱤᱯ ᱥᱮᱱ᱾" ᱟᱫᱚ ᱦᱮᱡ ᱟᱠᱟᱱᱟᱭ ᱟᱨ ᱢᱮᱛᱟᱭ ᱠᱟᱹᱱᱟᱹᱧ, "ᱦᱳᱭ, ᱫᱟᱬᱟ ᱵᱟᱲᱟ ᱟᱹᱜᱩᱭᱟᱵᱚᱱ᱾" ᱟᱫᱚ ᱚᱱᱟ ᱠᱷᱟᱹᱛᱤᱨ ᱦᱟᱸᱜ ᱤᱧ ᱟᱹᱜᱩ ᱟᱠᱟᱫᱮᱭᱟ᱾ ᱟᱨ ᱱᱚᱜᱼᱚᱭ ᱱᱚᱛᱮ ᱨᱮ ᱢᱮᱱᱟᱭᱟ ᱛᱟᱨᱟᱝ᱾ ᱯᱷᱳᱴᱳ ᱵᱟᱲᱟ ᱠᱟᱱᱟ, ᱠᱚᱭᱚᱜ ᱧᱚᱜ ᱢᱮ ᱱᱚᱜᱼᱚᱭ ᱛᱟᱨᱟᱝ᱾ ᱟᱨ ᱵᱩᱨᱩ ᱫᱤᱥᱚᱢ ᱦᱚᱲ ᱪᱮ ᱟᱞᱮ ᱢᱟ, ᱢᱟᱱᱮ, ᱱᱚᱣᱟ ᱠᱚᱢᱟ ᱵᱟᱞᱮ ᱧᱮᱞ ᱵᱟᱲᱟ ᱟᱠᱟᱫ ᱱᱚᱝᱠᱟ ᱫᱚᱨᱭᱟ ᱠᱚ, ᱢᱮᱱᱠᱷᱟᱱ ᱯᱷᱟᱥᱴ ᱴᱟᱭᱤᱢ ᱮᱢ ᱧᱮᱞᱟ ᱥᱮ, ᱯᱩᱨᱟᱹ, ᱢᱟᱱᱮ, ᱠᱩᱥᱤ ᱜᱮᱢ ᱵᱩᱡᱷᱟᱹᱣᱟ᱾ ᱢᱟᱱᱮ, ᱯᱷᱳᱴᱳ ᱠᱚ, ᱟᱨ ᱱᱮᱛᱟᱨ ᱢᱟ ᱯᱷᱳᱴᱳ ᱢᱟ ᱯᱩᱨᱟᱹ ᱡᱟᱦᱟᱸ ᱨᱮᱜᱮᱢ ᱪᱟᱞᱟᱣ ᱠᱷᱟᱱ, ᱱᱟᱣᱟ ᱡᱟᱭᱜᱟᱢ ᱧᱮᱞ ᱠᱷᱟᱱ ᱯᱷᱳᱴᱳ ᱥᱟᱱᱟ ᱜᱮᱭᱟ, ᱯᱷᱳᱴᱳ ᱠᱚ, ᱵᱷᱤᱰᱤᱭᱳ ᱠᱚ, ᱚᱱᱟ ᱠᱚᱜᱮ᱾ ᱟᱨ ᱚᱱᱠᱟ ᱫᱚ, ᱢᱟᱱᱮ, ᱱᱚᱛᱮ ᱵᱩᱨᱩ ᱫᱤᱥᱚᱢ ᱜᱮ ᱵᱮᱥ ᱫᱚ ᱵᱩᱡᱷᱟᱹᱜᱼᱟ᱾ ᱢᱟᱱᱮ, ᱚᱱᱛᱮ ᱫᱚ ᱡᱚᱛᱚᱣᱟᱜ ᱛᱟᱦᱮᱸ ᱠᱚᱜᱼᱟ, ᱫᱟᱨᱮ ᱠᱚ, ᱦᱳᱭ, ᱜᱟᱰᱟ ᱢᱩᱰᱩ ᱡᱚᱛᱚᱣᱟᱜ ᱛᱟᱦᱮᱸ ᱠᱚᱜᱼᱟ᱾ ᱟᱨ ᱱᱚᱛᱮ ᱵᱟᱡᱟᱨ ᱡᱟᱭᱜᱟ ᱫᱚ, ᱢᱟᱱᱮ, ᱥᱤᱛᱩᱝ ᱢᱟ ᱥᱚᱠᱛᱚ ᱥᱤᱛᱩᱝ ᱠᱟᱱᱟ, ᱥᱤᱛᱩᱝ ᱜᱮ ᱥᱚᱠᱛᱚ ᱥᱤᱛᱩᱝᱟ, ᱟᱨ ᱫᱟᱨᱮ ᱠᱚᱦᱚᱸ ᱪᱮᱫ ᱠᱚᱦᱚᱸ ᱵᱟᱹᱱᱩᱜ ᱟᱹᱱᱤᱡ᱾ ᱛᱚ ᱵᱩᱨᱩ ᱡᱟᱭᱜᱟ ᱠᱷᱚᱱᱟᱜ ᱫᱚ ᱱᱚᱛᱮ, ᱵᱟᱝᱟ, ᱦᱳᱭ, ᱱᱚᱛᱮ ᱵᱟᱡᱟᱨ ᱡᱟᱭᱜᱟ ᱠᱷᱚᱱᱟᱜ ᱫᱚ ᱵᱩᱨᱩ ᱫᱤᱥᱚᱢ ᱜᱮ ᱵᱮᱥ ᱵᱩᱡᱷᱟᱹᱜᱼᱟ᱾ ᱮᱱᱨᱮᱦᱚᱸ ᱟᱨ ᱧᱮᱞ ᱞᱮᱠᱟ ᱢᱟ ᱜᱚᱴᱟ ᱜᱮ ᱪᱟᱞᱟᱣ ᱫᱚᱨᱠᱟᱨ ᱠᱟᱱ ᱜᱮᱭᱟ᱾ ᱟᱫᱚ ᱚᱱᱟ ᱠᱷᱟᱹᱛᱤᱨ ᱦᱮᱡ ᱟᱠᱟᱱᱟᱭ᱾ ᱚᱱᱟᱛᱮ ᱫᱟᱬᱟ ᱵᱟᱲᱟᱧ ᱟᱹᱜᱩ ᱠᱟᱫᱟ᱾ ᱟᱫᱚ ᱱᱟᱦᱟᱜ ᱚᱱᱠᱟ ᱜᱮ ᱫᱟᱬᱟ ᱵᱟᱲᱟ ᱧᱚᱜ ᱠᱟᱛᱮ ᱟᱨᱦᱚᱸ ᱨᱩᱣᱟᱹᱲ ᱦᱩᱭᱩᱜᱼᱟ ᱱᱟᱦᱟᱜ᱾ ᱚᱱᱟ ᱠᱚᱨᱮ ᱦᱚᱸᱠᱚ ᱩᱢᱩᱜ ᱠᱟᱱᱟ ᱠᱚ᱾ ᱟᱨ ᱦᱚᱭ ᱚᱱᱠᱟᱭ ᱦᱚᱭᱮᱜᱼᱟ ᱪᱮ, ᱢᱟᱱᱮ ᱡᱟᱹᱯᱤᱫ ᱵᱮᱨᱮᱫ ᱠᱟᱛᱮᱢ ᱦᱮᱡ ᱟᱠᱟᱱ ᱞᱮᱠᱟ ᱚᱱᱠᱟ ᱧᱮᱧᱮᱞ ᱠᱟᱱᱟ, ᱩᱱᱟᱹᱜ ᱥᱚᱠᱛᱚᱭ ᱦᱚᱭᱮᱜᱼᱟ᱾ ᱪᱮᱫ ᱞᱮᱠᱟ ᱨᱟᱯ ᱨᱟᱯᱟ ᱵᱚᱦᱚᱜ ᱠᱚ, ᱠᱷᱟᱹᱞᱤ ᱪᱟᱞᱟᱣ ᱵᱚᱦᱚᱜ ᱞᱮᱠᱟ ᱧᱮᱞᱚᱜ ᱠᱟᱱᱟ᱾ ᱟᱨ ᱱᱤᱛᱚᱝ ᱫᱚ ᱱᱚᱜᱼᱚᱭ ᱫᱚᱨᱭᱟ ᱟᱲᱮ ᱥᱮᱱ ᱠᱷᱚᱱᱟᱜ ᱫᱚ ᱦᱮᱡ ᱦᱩᱭᱱᱟ, ᱛᱚ ᱨᱩᱣᱟᱹᱲ ᱞᱟᱹᱜᱤᱫ ᱱᱟᱦᱟᱜ ᱵᱚᱱ᱾ ᱥᱮᱱᱚᱜ ᱥᱮᱱᱚᱜ ᱛᱮ ᱟᱨᱦᱚᱸ ᱟᱹᱰᱤ ᱜᱟᱱ, ᱢᱟᱱᱮ, ᱥᱟᱺᱜᱤᱧ ᱧᱚᱜ ᱜᱮᱭᱟ ᱪᱮ, ᱛᱚ ᱤᱱᱟᱹ 6ᱴᱟ ᱜᱟᱱ ᱦᱩᱭᱩᱜᱼᱟ᱾ ᱛᱚ ᱱᱤᱛᱚᱝ ᱜᱮ ᱯᱩᱨᱟᱹ ᱠᱚ, ᱢᱟᱱᱮ, ᱦᱮᱡ ᱵᱟᱲᱟᱜ ᱠᱟᱱᱟ ᱠᱚ ᱱᱤᱭᱟᱹ ᱥᱩᱨ ᱠᱚᱨᱮᱱ ᱫᱚ ᱜᱟᱹᱰᱤ ᱠᱚᱛᱮ᱾ ᱯᱩᱨᱟᱹ ᱱᱤᱛᱚᱝ ᱫᱚ ᱦᱮᱡ ᱵᱟᱲᱟᱜ ᱠᱟᱱᱟ ᱠᱚ ᱱᱤᱛᱚᱝ ᱜᱮ᱾ ᱟᱪᱪᱷᱟ, ᱟᱵᱚ ᱢᱟᱵᱚᱱ ᱨᱩᱣᱟᱹᱲ ᱞᱟᱹᱜᱤᱫᱚᱜ᱾ ᱟᱨ ᱱᱚᱛᱮ ᱨᱮ ᱵᱚᱠᱚᱧ ᱠᱩᱲᱤ ᱢᱮᱱᱟᱭᱟ, ᱠᱩᱞᱤ ᱧᱚᱜᱮᱭᱟ ᱵᱚᱱ ᱪᱮᱫ ᱞᱮᱠᱟᱭ ᱵᱩᱡᱷᱟᱹᱣ ᱠᱮᱜᱼᱟ ᱫᱟᱬᱟ ᱵᱟᱲᱟᱭ᱾ ᱞᱟᱹᱭ ᱧᱚᱜ ᱢᱮ, ᱪᱮᱫ ᱞᱮᱠᱟᱢ ᱵᱩᱡᱷᱟᱹᱣ ᱠᱮᱜᱼᱟ? ᱥᱟᱱᱟᱢ ᱠᱚ ᱡᱚᱦᱟᱨ ᱜᱮ᱾ ᱛᱮᱦᱮᱧ ᱱᱚᱣᱟ ᱵᱩᱡᱷᱟᱹᱜ ᱠᱟᱱᱟ, ᱡᱟᱦᱳ ᱱᱚᱣᱟ ᱫᱚᱨᱭᱟ ᱟᱲᱮ ᱥᱮᱫ ᱦᱮᱡ ᱠᱟᱛᱮ ᱟᱹᱰᱤ ᱨᱟᱹᱥᱠᱟᱹ ᱵᱩᱡᱷᱟᱹᱣ ᱮᱱᱟ, ᱟᱹᱰᱤ ᱱᱟᱯᱟᱭ ᱵᱩᱡᱷᱟᱹᱣ ᱮᱱᱟ᱾ ᱟᱨ ᱥᱟᱱᱟᱢ ᱠᱚᱜᱮ ᱱᱚᱝᱠᱟ ᱴᱟᱭᱤᱢ ᱚᱰᱚᱠ ᱠᱟᱛᱮ ᱛᱟᱵᱚᱱ ᱫᱟᱬᱟ ᱟᱹᱜᱩᱭ ᱢᱟ ᱫᱚᱨᱭᱟ ᱥᱮᱫ᱾ ᱱᱚᱛᱮ ᱨᱮ ᱢᱮᱱᱟᱜ ᱞᱮᱭᱟ ᱵᱟ᱾ ᱦᱳᱭ᱾ ᱞᱟᱹᱭ ᱧᱚᱜ ᱠᱚᱢᱮ᱾ ᱱᱚᱛᱮ ᱨᱮ ᱢᱮᱱᱟᱜ ᱡᱚᱴᱟᱣ ᱞᱮᱭᱟ, ᱠᱚ ᱵᱟ᱾ ᱧᱮᱞ ᱠᱟᱛᱮ ᱟᱨ ᱡᱚᱛᱚ ᱠᱚᱜᱮ ᱵᱚᱱ ᱧᱮᱞᱟ᱾ ᱛᱚ, ᱟᱹᱰᱤ ᱵᱷᱟᱹᱜᱤ ᱵᱩᱡᱷᱟᱹᱣ ᱮᱱᱟ᱾ ᱟᱪᱪᱷᱟ᱾ ᱟᱹᱰᱤ ᱨᱟᱹᱥᱠᱟᱹ ᱜᱮ ᱡᱟ ᱞᱟᱭᱤᱯᱷ ᱨᱮ ᱯᱷᱟᱥᱴ ᱴᱟᱭᱤᱢ ᱧᱮᱞ ᱦᱩᱭᱱᱟ, ᱦᱮᱡ ᱦᱩᱭᱱᱟ᱾ ᱟᱪᱪᱷᱟ, ᱚᱱᱠᱟᱱ ᱠᱟᱛᱷᱟ᱾ ᱦᱳᱭ᱾ ᱦᱳᱭ᱾ ᱟᱨ ᱱᱚᱜᱼᱚ ᱱᱚᱝᱠᱟ ᱛᱟᱵᱚᱱ ᱞᱟᱹᱭ ᱠᱮᱜᱼᱟᱭ ᱵᱚᱠᱚᱧ ᱠᱩᱲᱤ, ᱟᱹᱰᱤ ᱟᱹᱰᱤ ᱠᱩᱥᱤ ᱨᱮ ᱢᱮᱱᱟᱭᱟ ᱵᱟ᱾ ᱛᱚ ᱱᱤᱛᱚᱝ ᱫᱚ ᱦᱟᱸᱜ ᱞᱤᱧ ᱨᱩᱣᱟᱹᱲ ᱞᱟᱹᱜᱤᱫᱚᱜ᱾